ᱥᱟᱨᱱᱟ ᱫᱷᱚᱨᱚᱢ ᱜᱩᱨᱩ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱫᱚ ᱵᱟᱵᱚᱱ ᱵᱟᱛᱟᱣᱟ᱾ ᱟᱫᱚ ᱵᱟᱵᱚᱱ ᱵᱟᱛᱟᱣᱟ᱾ ᱤᱱᱠᱤᱞᱟᱵ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱤᱱᱠᱤᱞᱟᱵ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ অবিলম্বে সারনা ধর্মের পৃথক কলাম করে দিতে হবে। দিতে হবে, দিতে হবে। অবিলম্বে সারনা ধর্মের পৃথক কলাম করে দিতে হবে। দিতে হবে, দিতে হবে। অবিলম্বে সান্তাল ভাষাকে ঝাড়খণ্ডের প্রথম রাজভাষার দরজা দিতে হবে। দিতে হবে, দিতে হবে। অবিলম্বে আসাম আন্দামানের এসটি আদিবাসীদের এসটি আরে জবাব তোমায় দিতে হবে। আরে জবাব তোমায় দিতে হবে। আদিবাসীদের মৌলিক অধিকারকে হরণ করা যায় না, যাবে না। আদিবাসীদের মৌলিক অধিকার রক্ষার্থে আমাদের আন্দোলন চলছে, চলবে। চলছে, চলবে। অবিলম্বে আদিবাসীদের উপর অন্যায় অত্যাচার বন্ধ করতে হবে। করতে হবে, করতে হবে। অবিলম্বে প্রাকৃতিক পূজা আদিবাসীদের সারনা ধর্ম পৃথক কোড দিতে হবে। আজ পর্যন্ত সারনা ধর্ম পৃথক কলাম কোড হলো না কেন? ভারত সরকার জবাব দাও। আরে জবাব তোমায় দিতে হবে। জবাব তোমায় দিতে হবে। করতে হবে, করতে হবে। করতে হবে, করতে হবে। অবিলম্বে সান্তাল ভাষাকে ঝাড়খণ্ডের প্রথম রাজভাষার দরজা দিতে হবে। দিতে হবে। অবিলম্বে আদিবাসীদের মৌলিক অধিকার ফিরিয়ে দিতে হবে। দিতে হবে, দিতে হবে। অবিলম্বে সারনা ধর্মের পৃথক কলাম কোড দিতে হবে। দিতে হবে, দিতে হবে। জয় সারনা। জয় সারনা। জয় আদিবাসী। জয় আদিবাসী। ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱨᱱᱟ ᱫᱷᱚᱨᱚᱢ ᱜᱩᱨᱩ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱞᱮ ᱥᱟᱨᱱᱟ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ ᱟᱞᱮ ᱥᱟᱨᱱᱟ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ ᱟᱞᱮ ᱥᱟᱨᱱᱟ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ ᱟᱞᱮ ᱥᱟᱨᱱᱟ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ ᱟᱥᱟᱢ ᱟᱱᱫᱟᱢᱟᱱ ᱟᱹᱫᱤᱵᱟᱹᱥᱤ ᱠᱚ ᱮᱥᱴᱤ ᱠᱟ ᱫᱚᱨᱡᱟ ᱫᱮᱱᱟ᱾ देना होगा। देना होगा, देना होगा। संताली भाषा को झारखंड की प्रथम राजभाषा का दर्जा देना होगा। देना होगा, देना होगा। आदिवासी को जल जंगल जमीन का अधिकार देना होगा। देना होगा, देना होगा। सरना धर्म का मान्यता देना होगा। देना होगा, देना होगा। बालक सरना को देना होगा। देना होगा, देना होगा। बालक सरना को देना होगा। देना होगा, देना होगा। सरना धर्म गुरु सतलाल मुर्मू जिंदाबाद। जिंदाबाद। जिंदाबाद, जिंदाबाद। संताली भाषा जिंदाबाद। जिंदाबाद, जिंदाबाद। सरना धर्म जिंदाबाद। जिंदाबाद, जिंदाबाद। आदिवासी सेंगेल अभियान जिंदाबाद। जिंदाबाद, जिंदाबाद। जीवन प्रकाश सरकार मुर्मू जिंदाबाद। जिंदाबाद, जिंदाबाद। जय आदिवासी। ᱠᱚᱴᱚᱠ ᱦᱟᱭᱠᱳᱨᱴ ᱨᱮ ᱠᱮᱥ ᱠᱟᱛᱮ ᱟᱨ ᱵᱟᱝᱨᱤᱯᱩᱥᱤ ᱠᱷᱚᱱ ᱨᱩᱯᱥᱟ ᱦᱟᱹᱵᱤᱡ ᱨᱮᱞ ᱞᱟᱭᱤᱱ 89 ᱠᱤᱞᱳᱢᱤᱴᱟᱨ ᱢᱮᱱᱟᱜᱼᱟ, ᱤᱧᱟᱹᱜ ᱠᱩᱨᱩᱢᱩᱴᱩ ᱛᱮ ᱦᱩᱭ ᱟᱠᱟᱱᱟ᱾ ᱛᱚ ᱟᱹᱰᱤ ᱜᱟᱱᱤᱧ ᱠᱟᱹᱢᱤ ᱠᱮᱜᱼᱟ, ᱞᱮᱠᱤᱱ ᱟᱹᱫᱤᱵᱟᱹᱥᱤ ᱫᱚ ᱡᱩᱢᱲᱤ ᱠᱩᱢᱲᱩ ᱱᱮᱛᱟ ᱜᱮ ᱵᱷᱳᱴ ᱠᱚ ᱮᱢᱟ ᱠᱚᱣᱟ᱾ ᱡᱟᱦᱟᱸᱭ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱵᱟᱠᱚ ᱨᱚᱲᱟ, ᱵᱟᱠᱚ ᱠᱟᱹᱢᱤᱭᱟ, ᱩᱱᱠᱩ ᱜᱮ ᱵᱷᱳᱴ ᱠᱚ ᱮᱢᱟ ᱠᱚᱣᱟ᱾ ᱪᱮᱫᱟᱜ? ᱵᱟᱝᱟ, ᱩᱱᱠᱩ ᱫᱚ ᱦᱟᱺᱰᱤ ᱯᱟᱹᱨᱣᱟᱹ, ᱰᱟᱝᱨᱟ ᱡᱤᱞ, ᱥᱩᱠᱨᱤ ᱡᱤᱞ ᱠᱚ ᱮᱢᱚᱜᱼᱟ᱾ ᱟᱫᱚ ᱰᱟᱝᱨᱟ ᱡᱤᱞ, ᱥᱩᱠᱨᱤ ᱡᱤᱞ, ᱦᱟᱺᱰᱤ ᱯᱟᱹᱨᱣᱟᱹ, ᱴᱟᱠᱟ ᱯᱚᱭᱥᱟ, ᱯᱷᱩᱴᱵᱚᱞ ᱡᱟᱹᱨᱥᱤ ᱛᱮᱜᱮ ᱵᱷᱳᱴ ᱠᱚ ᱟᱹᱠᱷᱨᱤᱧ ᱠᱷᱟᱱ ᱦᱟᱥᱟ ᱵᱷᱟᱥᱟ ᱡᱟᱹᱛᱤ ᱫᱷᱚᱨᱚᱢ ᱫᱚ ᱵᱟᱭ ᱵᱟᱧᱪᱟᱜᱼᱟ᱾ ᱟᱫᱚ ᱥᱟᱞᱠᱷᱟᱱ ᱢᱩᱨᱢᱩ ᱫᱚ ᱱᱚᱣᱟ ᱠᱚᱜᱮ ᱠᱟᱹᱢᱤ ᱠᱮᱜᱼᱟ, ᱱᱤᱛ ᱦᱚᱸᱭ ᱠᱟᱹᱢᱤ ᱠᱟᱱᱟ᱾ ᱟᱫᱚ ᱤᱧ ᱫᱚ ᱟᱹᱰᱤ ᱜᱟᱱ ᱫᱚ ᱵᱟᱠᱚ ᱠᱩᱥᱤᱭᱟᱹᱧᱟ, ᱵᱷᱳᱴ ᱦᱚᱸ ᱵᱟᱠᱚ ᱤᱢᱟᱹᱧᱟ᱾ ᱠᱟᱨᱚᱱ ᱠᱚ ᱢᱮᱱᱟ ᱥᱟᱞᱠᱷᱟᱱ ᱢᱩᱨᱢᱩ ᱫᱚ ᱰᱟᱝᱨᱤ ᱡᱤᱞ, ᱥᱩᱠᱨᱤ ᱡᱤᱞ ᱵᱟᱭ ᱮᱢᱚᱜᱼᱟ᱾